ᱡᱟᱶᱟᱭ ᱫᱷᱟᱹᱭ ᱟᱹᱜᱩ ᱪᱟᱞᱟᱣ ᱟᱠᱟᱱᱟ᱾ ᱫᱷᱟᱹᱭ ᱦᱮᱡ ᱞᱮᱱᱠᱷᱟᱱ ᱜᱮ ᱡᱚᱛᱚᱱᱟᱜ ᱜᱮ ᱴᱷᱤᱠᱚᱜᱼᱟ᱾ ᱩᱱᱤ ᱛᱚ ᱡᱟᱶᱟᱭ ᱦᱮᱡ ᱮᱱᱟ᱾ ᱫᱷᱟᱹᱭ ᱵᱩᱲᱦᱤ ᱢᱟ ᱵᱟᱹᱪᱩᱜ ᱮᱭᱟ, ᱩᱱᱤ ᱢᱟ ᱟᱰᱮ ᱴᱚᱞᱟ ᱥᱮᱱᱮ ᱪᱟᱞᱟᱣ ᱟᱠᱟᱱᱟ᱾ ᱦᱟᱹᱥᱩ ᱵᱟᱹᱲᱛᱤᱭᱟᱭ ᱠᱟᱱᱟ, ᱱᱤᱛᱚᱜ ᱪᱮᱫ ᱵᱚ ᱪᱤᱠᱟᱹᱭᱟ? ᱚᱱᱟ ᱜᱮᱛᱚ, ᱪᱮᱫ ᱵᱚᱱ ᱪᱤᱠᱟᱹᱭᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱟᱞᱚᱢ ᱵᱚᱛᱚᱨᱚᱜᱼᱟ ᱢᱟᱹᱭ, ᱟᱢ ᱫᱚ ᱟᱞᱚᱢ ᱵᱚᱛᱚᱨᱚᱜᱼᱟ, ᱡᱚᱛᱚᱱᱟᱜ ᱜᱮ ᱴᱷᱤᱠᱚᱜᱼᱟ᱾ ᱪᱚᱞᱚ, ᱱᱩᱭ ᱫᱚ ᱵᱤᱧ ᱵᱚᱸᱜᱟ ᱴᱷᱮᱱ ᱵᱚ ᱤᱫᱤᱭᱮᱭᱟ᱾ ᱦᱳᱭ, ᱱᱤᱛᱚᱜ ᱫᱚ ᱩᱱᱤ ᱜᱮ ᱛᱟᱵᱚᱱ ᱵᱷᱚᱨᱥᱟ᱾ ᱱᱚᱣᱟ ᱟᱯᱚᱫ ᱠᱷᱚᱱ ᱩᱱᱤ ᱜᱮ ᱨᱩᱠᱷᱤᱭᱟᱹ ᱫᱟᱲᱮᱭᱟᱵᱚᱱᱟ᱾ ᱫᱮᱞᱟ ᱵᱚᱱ᱾ ᱪᱚᱞᱚ, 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 ᱪᱚᱞᱚ᱾ ᱡᱚᱛᱚ ᱦᱚᱲ ᱛᱮ ᱛᱩᱞᱩᱡ ᱯᱮ᱾ ᱟᱹᱵᱩ ᱟᱞᱚᱯᱮ ᱰᱷᱟᱠᱟ ᱰᱷᱩᱠᱩᱭᱟ᱾ ᱢᱟ, ᱢᱟ, ᱢᱟ᱾ ᱪᱚᱞᱚ ᱵᱚᱱ, ᱪᱚᱞᱚ᱾ ᱪᱚ, ᱪᱚ, ᱪᱚ᱾ ᱩᱥᱟᱹᱨᱟ ᱪᱚᱞᱚ᱾ ᱵᱤᱧ ᱵᱚᱸᱜᱟ ᱟᱭᱳ, ᱮᱨᱟ ᱛᱤᱧ ᱟᱹᱰᱤ ᱡᱳᱨᱮ ᱦᱟᱨᱠᱮᱛᱚᱜ ᱠᱟᱱᱟ᱾ ᱱᱤᱛᱚᱜ ᱫᱚ ᱟᱢ ᱴᱷᱮᱱ ᱜᱮ ᱟᱥᱟ ᱵᱷᱚᱨᱥᱟ, ᱟᱢ ᱴᱷᱮᱱ ᱞᱤᱧ ᱥᱮᱴᱮᱨ ᱟᱠᱟᱱᱟ᱾ ᱮᱨᱟ ᱛᱤᱧ ᱟᱨ ᱜᱤᱫᱽᱨᱟᱹᱣᱟᱜ ᱡᱤᱣᱤ ᱨᱩᱠᱷᱤᱭᱟᱹ ᱠᱟᱜ ᱛᱟᱹᱠᱤᱱ ᱢᱮ ᱭᱳ᱾ ᱱᱚᱝᱠᱟᱱ ᱵᱮᱲᱟ ᱨᱮ ᱱᱤᱛᱚᱜ ᱪᱮᱫ ᱤᱧ ᱪᱤᱠᱟᱹᱭᱟ? ᱚᱠᱟ ᱥᱮᱱ ᱤᱧ ᱥᱮᱱᱚᱜᱼᱟ? ᱟᱨ ᱠᱟᱹᱴᱤᱡ ᱥᱟᱦᱟᱣ ᱢᱮ, ᱟᱨ ᱠᱟᱹᱴᱤᱡ ᱥᱟᱦᱟᱣ ᱢᱮ᱾ ᱮ ᱵᱤᱧ ᱵᱚᱸᱜᱟ, ᱫᱟᱭᱟ ᱠᱟᱛᱮ ᱮᱨᱟ ᱛᱤᱧ ᱟᱨ ᱜᱤᱫᱽᱨᱟᱹᱣᱟᱜ ᱡᱤᱣᱤ ᱨᱩᱠᱷᱤᱭᱟᱹ ᱠᱟᱛᱮ ᱠᱤᱱ ᱢᱮ ᱭᱳ᱾ ᱜᱚᱝᱜᱟ, ᱤᱧᱤᱧ ᱦᱮᱡ ᱟᱠᱟᱱᱟ᱾ ᱦᱮᱸ, ᱵᱷᱟᱹᱜᱤᱭᱮᱱᱟ ᱟᱢᱮᱢ ᱦᱮᱡ ᱮᱱᱟ᱾ ᱟᱞᱚᱢ ᱵᱚᱛᱚᱨᱚᱜᱼᱟ, ᱡᱚᱛᱚᱣᱟᱜ ᱴᱷᱤᱠᱚᱜᱼᱟ ᱱᱟᱦᱟᱜ᱾ ᱜᱚᱝᱜᱟ, ᱱᱤᱛᱟᱢ ᱜᱤᱫᱽᱨᱟᱹ᱾ ᱵᱚᱸᱜᱟ ᱵᱤᱧ ᱟᱭᱳ, ᱟᱢᱟᱜ ᱫᱟᱭᱟ ᱢᱟ ᱟᱹᱰᱤ ᱜᱟᱱ᱾ ᱪᱮᱫ ᱪᱤᱠᱟᱹ ᱟᱠᱟᱱᱟ? ᱡᱷᱚᱛᱚ ᱱᱚᱰᱮ ᱯᱮ ᱛᱤᱸᱜᱩ ᱟᱠᱟᱱ ᱫᱚ? ᱢᱟᱥᱮ, ᱛᱤᱨᱮ ᱚᱢᱚᱱ ᱮᱱᱟ? ᱟᱫᱚ ᱦᱮᱸ ᱫᱟᱫᱟ, ᱚᱠᱚᱭ ᱫᱷᱟᱹᱭ ᱯᱮ ᱟᱹᱜᱩ ᱞᱮᱫᱮᱭᱟ ᱥᱮ ᱟᱯᱮ ᱛᱮᱜᱮ ᱯᱮ ᱢᱟ, ᱡᱚᱛᱚ ᱱᱩᱭ ᱫᱚ ᱪᱮᱫ ᱮ ᱞᱟᱹᱭᱟ? ᱟᱢ ᱦᱮᱡ ᱠᱟᱛᱮ ᱜᱮ ᱵᱟᱹᱦᱩ ᱢᱟᱭ ᱟᱬᱜᱚᱭᱮᱱ᱾ ᱤᱧᱤᱧ ᱦᱮᱡ ᱞᱮᱱᱟ? ᱤᱧ ᱢᱟ ᱞᱟᱛᱟᱨ ᱴᱚᱞᱟ ᱠᱷᱚᱱ ᱱᱚᱜᱼᱚᱭ ᱱᱤᱛ ᱜᱤᱧ ᱨᱩᱣᱟᱹᱲ ᱠᱟᱱ᱾ ᱤᱧ ᱢᱟ ᱚᱲᱟᱜ ᱤᱧ ᱪᱟᱞᱟᱜ ᱠᱟᱱ ᱛᱟᱦᱮᱸᱫ, ᱟᱯᱮ ᱧᱮᱞ ᱛᱮᱜᱤᱧ ᱨᱩᱣᱟᱹᱲ ᱦᱮᱡ ᱮᱱ᱾ ᱟᱹᱰᱤ ᱦᱟᱦᱟᱲᱟ ᱠᱟᱛᱷᱟ᱾ ᱦᱟᱦᱟᱲᱟ ᱨᱮᱱᱟᱜ ᱪᱮᱫ ᱢᱮᱱᱟᱜᱼᱟ? ᱵᱤᱧ ᱵᱚᱸᱜᱟ ᱱᱤᱡᱮ ᱫᱷᱟᱹᱭ ᱨᱩᱯ ᱛᱮ ᱦᱮᱡ ᱞᱮᱱᱟᱭ, ᱵᱟᱲᱟᱭᱟᱯᱮ? ᱵᱚᱸᱜᱟ ᱵᱤᱧ ᱟᱭᱳ, ᱱᱚᱣᱟ ᱫᱚ ᱟᱢᱟᱜ ᱛᱷᱩᱢ ᱫᱟᱲᱮ ᱜᱮ᱾ ᱟᱢᱜᱮ ᱮᱨᱟᱛᱤᱧ ᱟᱨ ᱜᱤᱫᱽᱨᱟᱹᱣᱟᱜ ᱡᱤᱣᱤᱢ ᱵᱟᱧᱪᱟᱣ ᱟᱠᱟᱫ ᱛᱟᱹᱠᱤᱱᱟ ᱭᱳ᱾ ᱟᱢᱟᱜ ᱛᱷᱩᱢ ᱫᱟᱲᱮ ᱛᱮ ᱛᱮᱦᱮᱧ ᱱᱩᱭ ᱜᱤᱫᱽᱨᱟᱹᱭ ᱚᱢᱚᱱ ᱟᱠᱟᱱᱟ ᱭᱳ᱾ ᱡᱚᱦᱟᱨᱟᱢ ᱠᱟᱹᱱᱟᱹᱧ ᱵᱤᱧ ᱵᱚᱸᱜᱟ, ᱟᱢᱜᱮ ᱟᱞᱮᱭᱤᱡ ᱟᱵᱜᱮ ᱵᱚᱸᱜᱟ, ᱟᱢᱜᱮ ᱫᱷᱚᱨᱚᱢ ᱵᱚᱸᱜᱟ᱾ ᱵᱤᱴᱤ ᱞᱚᱠᱠᱷᱤ᱾ ᱪᱮᱫ ᱵᱟᱵᱟ? ᱫᱤᱱᱟᱹᱢ ᱜᱮ ᱧᱮᱞ ᱢᱮ, ᱱᱩᱭ ᱵᱚᱸᱜᱟ ᱵᱟᱢ ᱵᱚᱸᱜᱟᱭ ᱠᱷᱟᱱ ᱡᱟᱦᱟᱱ ᱠᱟᱹᱢᱤ ᱜᱮ ᱵᱟᱢ ᱥᱟᱵᱟ᱾ ᱱᱩᱭ ᱵᱚᱸᱜᱟᱣᱟᱜ ᱛᱷᱩᱢ ᱫᱟᱲᱮ ᱛᱮᱜᱮ ᱤᱧ ᱢᱟᱧ ᱡᱟᱱᱟᱢ ᱟᱠᱟᱱ ᱫᱚ᱾ ᱦᱳᱭ ᱭᱳ᱾ ᱚ ᱵᱤᱴᱤ, ᱤᱧ ᱠᱟᱹᱡ ᱠᱤᱥᱟᱹᱬ ᱜᱚᱝᱠᱮ ᱛᱟᱠᱚ ᱚᱲᱟᱜ ᱤᱧ ᱪᱟᱞᱟᱣ ᱦᱤᱡᱩᱜ ᱠᱟᱱᱟ᱾ ᱪᱮᱫᱟᱜ ᱵᱟᱵᱟ? ᱠᱤᱥᱟᱹᱬ ᱜᱚᱝᱠᱮᱭᱤᱡ ᱦᱚᱯᱚᱱ ᱪᱮᱛᱟ ᱵᱤᱫᱮᱥ ᱠᱷᱚᱱ ᱰᱟᱠᱛᱚᱨ ᱯᱟᱥ ᱠᱟᱛᱮ ᱦᱮᱡ ᱟᱠᱟᱱᱟᱭ᱾ ᱥᱟᱹᱨᱤ ᱥᱮ ᱵᱟ? ᱦᱳᱭ ᱭᱳ, ᱢᱟᱧ ᱪᱟᱞᱟᱣ ᱦᱮᱡ ᱞᱮᱱ ᱜᱮ᱾ ᱟᱪᱪᱷᱟ, ᱴᱷᱤᱠ ᱜᱮᱭᱟ᱾ ᱵᱟᱵᱟ ᱵᱟᱵᱞᱩ, ᱚᱞᱚᱜ ᱯᱟᱲᱦᱟᱣ ᱢᱟᱢ ᱠᱚᱢᱯᱞᱤᱴ ᱠᱮᱜᱼᱟ, ᱱᱤᱛᱚᱜ ᱪᱮᱫ ᱮᱢ ᱪᱤᱠᱟᱹᱭᱟᱢ ᱵᱷᱟᱹᱵᱤ ᱟᱠᱟᱫᱼᱟ? ᱤᱧᱤᱧ ᱞᱟᱹᱭᱮᱜᱼᱟ ᱠᱩᱢᱟᱹᱝ, ᱵᱤᱫᱮᱥ ᱨᱮ ᱪᱟᱞᱟᱣ ᱠᱟᱛᱮ ᱡᱩᱫᱤ ᱯᱨᱮᱠᱴᱤᱥᱚᱜ ᱟᱭ, ᱮᱱᱠᱷᱟᱱ ᱟᱹᱰᱤ ᱱᱟᱯᱟᱭᱚᱜᱼᱟ᱾ ᱟᱨᱮ, ᱚᱸᱰᱮᱱᱟᱜ ᱠᱟᱛᱷᱟ ᱵᱟᱫ ᱠᱟᱜ ᱵᱤᱱ, ᱱᱚᱰᱮ ᱢᱤᱫᱴᱟᱝ ᱦᱚᱥᱯᱤᱴᱟᱞ ᱵᱮᱱᱟᱣ ᱞᱮᱠᱷᱟᱱ ᱟᱹᱰᱤ ᱵᱷᱟᱹᱜᱤ ᱤᱱᱠᱟᱢ ᱦᱩᱭᱩᱜᱼᱟ᱾ ᱦᱮᱸ, ᱮᱢᱱᱤ ᱛᱮᱜᱮ ᱵᱟᱡᱟᱨ ᱨᱮ ᱥᱩᱯᱟᱨ ᱥᱤᱴᱤ ᱦᱟᱥᱯᱟᱛᱟᱞ ᱨᱮᱱᱟᱜ ᱵᱷᱟᱹᱜᱤ ᱰᱤᱢᱟᱱᱰ ᱢᱮᱱᱟᱜᱼᱟ᱾ ᱥᱮ ᱪᱮᱫ ᱮᱢ ᱞᱟᱹᱭᱮᱜᱼᱟ? ᱵᱟᱝᱟ ᱠᱟᱹᱠᱤ ᱟᱭᱳ, ᱤᱧ ᱫᱚ ᱟᱵᱚ ᱟᱹᱛᱩ ᱥᱮᱱ ᱠᱟᱛᱮ ᱟᱭᱳ ᱧᱩᱛᱩᱢ ᱛᱮ ᱢᱤᱫᱴᱟᱝ ᱦᱟᱥᱯᱟᱛᱟᱞ ᱤᱧ ᱵᱮᱱᱟᱣᱟ᱾ ᱪᱮᱫ? ᱚᱱᱟ ᱴᱚᱞᱟ ᱯᱟᱲᱟ ᱨᱮ? ᱚᱸᱰᱮ ᱦᱟᱥᱯᱟᱛᱟᱞ ᱵᱚᱱ ᱠᱷᱩᱞᱟᱹᱣ ᱞᱮᱠᱷᱟᱱ ᱟᱵᱚᱣᱟᱜ ᱯᱨᱮᱥᱴᱤᱡᱽ ᱪᱮᱫ ᱛᱟᱦᱮᱱᱟ? ᱯᱨᱮᱥᱴᱤᱡᱽ ᱨᱮᱭᱟᱜ ᱠᱟᱛᱷᱟ ᱵᱟᱫ ᱠᱟᱜ ᱵᱤᱱ, ᱵᱟᱨ ᱯᱩᱭᱥᱟᱹ ᱤᱱᱠᱟᱢ ᱵᱟᱝ ᱦᱩᱭᱩᱜᱼᱟ, ᱠᱟᱹᱴᱤᱡ ᱪᱤᱱᱛᱟᱹᱭ ᱵᱤᱱ᱾ ᱪᱤᱱᱛᱟᱹ ᱵᱷᱟᱵᱽᱱᱟ ᱠᱟᱛᱮ ᱜᱤᱧ ᱢᱮᱱᱮᱜᱼᱟ᱾ ᱚᱱᱟ ᱟᱹᱛᱩ ᱨᱮ ᱢᱤᱫᱴᱟᱝ ᱦᱚᱸ ᱦᱟᱥᱯᱟᱛᱟᱞ ᱵᱟᱹᱱᱩᱜ ᱟᱱᱛᱮ ᱤᱧ ᱚᱢᱚᱱᱚᱜ ᱥᱚᱢᱚᱭ ᱤᱧ ᱟᱭᱳ ᱵᱚᱸᱜᱟ ᱛᱟᱞᱟᱭᱮᱱᱟ᱾ ᱟᱨ ᱡᱟᱛᱮ ᱚᱠᱚᱭ ᱦᱚᱸ ᱟᱞᱚ ᱠᱚ ᱮᱸᱜᱟᱛ ᱴᱩᱣᱟᱹᱨᱚᱜ ᱢᱟ, ᱚᱱᱟ ᱩᱭᱦᱟᱹᱨ ᱠᱟᱛᱮ ᱤᱧ ᱫᱩᱧ ᱢᱮᱱᱮᱜᱼᱟ᱾ ᱟᱢᱟᱜ ᱩᱭᱦᱟᱹᱨ ᱵᱷᱟᱵᱽᱱᱟ ᱟᱹᱰᱤ ᱜᱮ ᱱᱟᱯᱟᱭᱟ᱾ ᱩᱱᱤ ᱫᱚ ᱜᱤᱫᱽᱨᱟᱹ ᱦᱚᱲ, ᱵᱟᱝ ᱵᱩᱡᱷᱟᱹᱣ ᱠᱟᱛᱮ ᱞᱟᱹᱭᱮᱜᱼᱟᱭ᱾ ᱟᱨ ᱟᱢ ᱦᱚᱸ ᱧᱮᱞᱮᱫ ᱢᱮ, ᱩᱱᱤ ᱜᱮᱢ ᱥᱟᱯᱳᱨᱴ ᱤᱫᱤᱭᱮ ᱠᱟᱱᱟ᱾ ᱚᱱᱟ ᱟᱹᱛᱩ ᱴᱚᱞᱟ ᱨᱮ ᱚᱱᱠᱟ ᱪᱮᱫ ᱢᱮᱱᱟᱜᱼᱟ? ᱵᱟᱵᱟ, ᱚᱱᱟ ᱚᱸᱡᱽᱨᱟ ᱟᱹᱛᱩ ᱛᱮ? ᱚᱠᱚᱭ ᱪᱟᱞᱟᱜᱼᱟᱭ ᱥᱮ ᱵᱟᱭ ᱪᱟᱞᱟᱜᱼᱟ, ᱢᱮᱱᱠᱷᱟᱱ ᱵᱟᱵᱞᱩ ᱫᱚᱭ ᱪᱟᱞᱟᱜ ᱜᱮᱭᱟ᱾ ᱚᱠᱚᱭ ᱪᱟᱞᱟᱜ ᱫᱚ ᱪᱟᱞᱟᱣ ᱦᱚᱪᱚᱱᱚ, ᱤᱧ ᱫᱚ ᱵᱟᱹᱧ ᱪᱟᱞᱟᱜᱼᱟ᱾ ᱴᱷᱤᱠ ᱜᱮᱭᱟ, ᱟᱞᱚᱢ ᱪᱟᱞᱟᱜᱼᱟ᱾ ᱡᱚᱦᱟᱨ ᱜᱮ ᱠᱤᱥᱟᱹᱬ ᱜᱚᱢᱠᱮ᱾ ᱟᱨᱮ ᱜᱚᱝᱜᱟ ᱠᱟᱠᱟ, ᱵᱷᱟᱹᱜᱤ ᱜᱮ ᱢᱮᱱᱟᱜ ᱵᱤᱱᱟ ᱛᱚ? ᱦᱳᱭ᱾ ᱮᱭᱟ ᱜᱚᱝᱜᱟᱨᱟᱢ, ᱦᱮᱡ ᱮᱱᱟᱢ ᱵᱩᱜᱤᱭᱮᱱᱟᱢ᱾ ᱤᱧ ᱢᱟ ᱟᱢ ᱴᱷᱮᱱ ᱜᱤᱧ ᱪᱟᱞᱟᱜᱼᱟ ᱢᱮᱱᱛᱮ᱾ ᱪᱮᱫᱟᱜ ᱜᱚᱢᱠᱮ? ᱚᱱᱠᱟᱱᱟᱜ ᱫᱚ ᱪᱮᱫ ᱦᱚᱸ ᱵᱟᱝᱟ᱾ ᱵᱟᱵᱞᱩ ᱟᱵᱚ ᱟᱹᱛᱩ ᱨᱮ ᱦᱚᱥᱯᱤᱴᱟᱞ ᱵᱮᱱᱟᱣ ᱥᱟᱱᱟᱭᱮ ᱠᱟᱱᱟ, ᱚᱱᱟ ᱠᱷᱟᱹᱛᱤᱨ ᱪᱟᱞᱟᱜ ᱞᱮ ᱢᱚᱱᱮ ᱟᱠᱟᱫᱟ᱾ ᱟᱸᱡᱚᱢ ᱠᱟᱛᱮ ᱤᱧ ᱨᱟᱹᱥᱠᱟᱹᱭᱮᱱᱟ᱾ ᱠᱷᱟᱹᱞᱤ ᱤᱧ ᱥᱩᱢᱩᱝ ᱫᱚ ᱪᱮᱫᱟᱜ, ᱱᱚᱣᱟ ᱠᱷᱚᱵᱚᱨ ᱟᱸᱡᱚᱢ ᱠᱟᱛᱮ ᱜᱚᱴᱟ ᱴᱚᱞᱟ ᱦᱚᱲ ᱠᱚ ᱨᱟᱹᱥᱠᱟᱹᱜᱼᱟ᱾ ᱠᱤᱥᱟᱹᱬ ᱜᱚᱢᱠᱮ, ᱚᱸᱰᱮᱱᱟᱜ ᱡᱷᱚᱛᱚ ᱵᱮᱵᱚᱥᱛᱷᱟ ᱟᱹᱞᱤᱧ ᱞᱤᱧ ᱠᱚᱨᱟᱣ ᱟᱵᱤᱱᱟ᱾ ᱴᱷᱤᱠ ᱜᱮᱭᱟ ᱛᱚᱵᱮ᱾ ᱫᱟᱹᱭ ᱱᱟ ᱫᱟᱹᱭ, ᱚᱸᱰᱮ ᱪᱮᱫ ᱪᱚᱠᱚ ᱜᱳᱞᱢᱟᱞ ᱟᱠᱟᱫᱼᱟ? ᱛᱷᱤᱨᱚᱜ ᱢᱮ, ᱜᱳᱞᱢᱟᱞ ᱠᱮᱫ ᱠᱚ ᱟᱨ ᱡᱟᱦᱟᱸ ᱠᱮᱫ ᱠᱚ᱾ ᱢᱟ ᱱᱟ, ᱱᱚᱸᱰᱮ ᱯᱮᱲᱟ ᱵᱚᱱᱫᱷᱩ ᱵᱟᱹᱜᱤ ᱠᱟᱛᱮ ᱤᱧ ᱫᱚ ᱪᱮᱫ ᱚᱸᱰᱮ ᱞᱚᱦᱚᱢᱚᱜ ᱤᱧ ᱪᱟᱞᱟᱜᱼᱟ? ᱤᱧ ᱦᱚᱸ ᱵᱟᱝ ᱪᱟᱞᱟᱜ ᱥᱟᱱᱟᱧ ᱠᱟᱱᱟ, ᱯᱟᱨᱠ, ᱨᱮᱥᱴᱩᱨᱮᱱᱴ, ᱰᱤᱥᱠᱳ ᱵᱟᱹᱜᱤ ᱠᱟᱛᱮ᱾ ᱟᱢᱟᱜ ᱫᱚ ᱪᱮᱫ ᱵᱚᱦᱚᱜ ᱠᱷᱟᱨᱟᱯ ᱟᱠᱟᱱ ᱛᱟᱢᱟ? ᱟᱢ ᱚᱸᱰᱮ ᱪᱮᱫᱟᱜ ᱤᱧ ᱡᱟᱶᱟᱭ ᱟᱠᱟᱫ ᱢᱮᱭᱟ, ᱚᱱᱟ ᱠᱟᱛᱷᱟ ᱢᱤᱫ ᱫᱷᱟᱣ ᱜᱟᱱᱮᱢ ᱩᱭᱦᱟᱹᱨ ᱜᱮᱞᱟ ᱟᱠᱟᱫᱼᱟ? ᱤᱧ ᱵᱟ ᱪᱮᱫᱟᱜ ᱱᱚᱸᱰᱮᱧ ᱚᱸᱵᱟᱜ ᱟᱠᱟᱱᱟ, ᱚᱱᱟᱢ ᱩᱭᱦᱟᱹᱨ ᱟᱠᱟᱫᱼᱟ ᱛᱚ? ᱤᱧ ᱤᱧᱤᱡ ᱪᱚᱨᱚᱠ ᱪᱤᱠᱟᱹᱲ ᱠᱩᱲᱤ ᱜᱤᱫᱽᱨᱟᱹ ᱵᱟᱵᱞᱩ ᱴᱷᱮᱱ ᱪᱮᱫᱟᱜ ᱤᱧ ᱡᱟᱶᱟᱭᱮᱭᱟ, ᱚᱱᱟ ᱠᱟᱛᱷᱟᱢ ᱩᱭᱦᱟᱹᱨ ᱟᱠᱟᱫᱼᱟ ᱛᱚ? ᱥᱚᱢᱯᱚᱛᱤ ᱞᱚᱵᱷ ᱛᱮ᱾ ᱴᱷᱤᱠ, ᱱᱚᱣᱟ ᱥᱚᱢᱯᱚᱛᱤ ᱫᱚ ᱚᱠᱚᱭᱟᱜ? ᱵᱟᱵᱞᱩ ᱟᱭᱳᱣᱟᱜ᱾ ᱩᱱᱤᱧ ᱦᱚᱯᱚᱱ ᱚᱠᱚᱭ? ᱵᱟᱵᱞᱩ᱾ ᱛᱚᱵᱮ ᱡᱮ ᱢᱤᱫ ᱯᱩᱭᱥᱟᱹ ᱦᱚᱸ ᱡᱮ ᱵᱟᱝ ᱧᱟᱢᱚᱜᱼᱟ, ᱩᱭᱦᱟᱹᱨ ᱫᱚᱦᱚ ᱠᱟᱜ ᱟᱢ᱾ ᱴᱷᱤᱠ᱾ ᱡᱩᱫᱤ ᱱᱤᱛᱚᱜ ᱟᱵᱚ ᱵᱟᱵᱞᱩ ᱥᱟᱶ ᱵᱟᱵᱚᱱ ᱪᱟᱞᱟᱜᱼᱟ, ᱮᱱᱠᱷᱟᱱ ᱢᱟ ᱵᱟᱵᱞᱩᱣᱟᱜ ᱥᱚᱢᱯᱚᱛᱤ ᱟᱨ ᱚᱠᱚᱭ ᱪᱚᱝ ᱠᱚ ᱦᱚᱲᱚᱯ ᱡᱚᱝ ᱫᱚ, ᱟᱨ ᱟᱵᱚ ᱫᱚ ᱵᱟᱹᱴᱤ ᱥᱟᱵ ᱦᱩᱭᱩᱜ ᱛᱟᱵᱚᱱᱟ᱾ ᱛᱚᱵᱮ ᱱᱤᱛᱚᱜ ᱪᱮᱫ ᱵᱚᱱ ᱪᱤᱠᱟᱹᱭᱟ? ᱡᱩᱫᱤ ᱯᱩᱭᱥᱟᱹ ᱠᱩᱲᱤ ᱛᱤᱨᱮ ᱛᱟᱦᱮᱱᱟ, ᱡᱟᱦᱟᱸ ᱤᱪᱪᱷᱟᱹ ᱚᱱᱟᱢ ᱠᱟᱹᱢᱤ ᱫᱟᱲᱮᱭᱟᱜᱼᱟ᱾ ᱧᱟᱢᱚᱜ ᱠᱷᱟᱱ ᱴᱟᱠᱟ ᱠᱟᱹᱣᱰᱤ ᱞᱟᱦᱟᱭ ᱜᱤᱭᱟᱹᱧ ᱡᱟᱸᱜᱟ ᱯᱟᱹᱣᱲᱤ᱾ ᱤᱧᱟᱹᱜ ᱢᱮᱱ, ᱴᱟᱠᱟ ᱠᱟᱹᱣᱰᱤ ᱧᱟᱢᱚᱜ ᱠᱷᱟᱱ ᱜᱟᱫᱷᱟ ᱯᱟᱹᱪᱷᱞᱟᱹ ᱨᱮ ᱫᱟᱹᱲ ᱦᱚᱸ ᱠᱷᱟᱨᱟᱯ ᱫᱚ ᱵᱟᱝ ᱠᱟᱱᱟ᱾ ᱛᱟᱦᱚᱞᱮ ᱢᱟ ᱟᱵᱚ ᱦᱚᱸ ᱟᱹᱛᱩ ᱛᱮ ᱪᱟᱞᱟᱣ ᱦᱩᱭᱩᱜ ᱛᱟᱵᱚᱱᱟ᱾ ᱦᱟ, ᱱᱚᱣᱟ ᱟᱹᱛᱩ ᱨᱮᱱᱟᱜ ᱦᱚᱭ ᱦᱤᱸᱥᱤᱫ ᱟᱹᱰᱤ ᱦᱮᱢᱟᱞᱟ᱾ ᱜᱚᱢᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱢ ᱫᱚ ᱚᱠᱚᱭ? ᱤᱧ ᱫᱚ ᱱᱚᱣᱟ ᱚᱲᱟᱜ ᱨᱤᱱᱤᱡ ᱜᱩᱛᱤ ᱨᱟᱢᱫᱮᱵ᱾ ᱰᱤᱠᱤ ᱨᱮ ᱢᱟᱞ ᱢᱮᱱᱟᱜᱼᱟ, ᱩᱰᱩᱠ ᱟᱹᱜᱩᱭ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱵᱟ, ᱞᱩᱵᱩᱜ ᱵᱚᱥᱛᱟ ᱞᱮᱠᱟᱱᱤᱡ ᱫᱚᱭᱟ᱾ ᱠᱤᱥᱟᱹᱬᱤᱡ ᱪᱷᱩᱴᱠᱤ ᱮᱨᱟ ᱥᱮ ᱪᱮᱫ? ᱡᱚᱦᱟᱨ ᱜᱮ ᱜᱚᱢᱠᱮ ᱮᱨᱟ᱾ ᱡᱚᱦᱟᱨ ᱜᱮ᱾ ᱢᱚᱱᱮ ᱦᱩᱭᱩᱜ ᱠᱟᱱᱟ ᱜᱟᱹᱰᱤ ᱨᱮ ᱫᱩᱲᱩᱵ ᱛᱮᱵᱤᱱ ᱞᱟᱸᱜᱟᱭᱮᱱᱟ᱾ ᱚᱱᱟ ᱫᱚ ᱟᱨ ᱪᱮᱫ ᱤᱧ ᱞᱟᱹᱭᱟ, ᱦᱚᱲᱢᱚ ᱠᱚ ᱟᱹᱰᱤ ᱡᱳᱨ ᱦᱟᱹᱥᱩᱧ ᱠᱟᱱᱟ᱾ ᱞᱚᱞᱚ ᱫᱟᱜ ᱛᱮ ᱠᱟᱹᱴᱤᱡ ᱛᱩᱯᱩ ᱦᱩᱭᱩᱜᱼᱟ᱾ ᱳ ᱵᱟᱵᱟ ᱨᱮ᱾ ᱱᱚᱝᱠᱟ ᱫᱚ ᱪᱮᱫ ᱮᱢ ᱠᱚᱭᱚᱜ ᱟᱠᱟᱫ ᱛᱮ? ᱦᱚᱲ ᱠᱚ ᱧᱮᱞ ᱞᱮᱠᱷᱟᱱ ᱪᱮᱫ ᱠᱚ ᱞᱟᱹᱭᱟ? ᱦᱚᱲ ᱟᱨ ᱪᱮᱫ ᱠᱚ ᱢᱮᱱᱟ? ᱟᱢ ᱧᱮᱞᱛᱮ ᱤᱧᱟᱹᱜ ᱠᱚᱲᱟᱢ ᱢᱟ ᱫᱷᱟᱲᱟᱥ ᱫᱷᱟᱲᱟᱥᱚᱜ ᱠᱟᱱ ᱛᱤᱧᱟ᱾ ᱥᱟᱹᱨᱤ ᱪᱮᱛᱟ? ᱱᱮ ᱥᱟᱵ ᱢᱮ, ᱚᱲᱟᱜ ᱵᱷᱤᱛᱤᱨ ᱥᱮᱱ ᱟᱹᱜᱩ ᱠᱟᱜ ᱛᱤᱧ ᱢᱮ᱾ ᱴᱷᱤᱠ ᱜᱮᱭᱟ᱾ ᱪᱮᱞᱮ ᱪᱚᱯᱮᱭᱟᱨ ᱵᱟᱹᱵᱩ, ᱱᱮᱛᱟᱨ ᱢᱟ ᱵᱟᱢ ᱧᱮᱞ ᱴᱷᱤᱠᱟᱹᱜ ᱠᱟᱱ ᱫᱚ᱾ ᱪᱮᱫ ᱠᱚᱫᱚᱢ ᱡᱚᱢ ᱧᱩᱭᱮᱫᱼᱟ? ᱜᱤᱫᱽᱨᱟᱹ ᱞᱮᱠᱟᱢ ᱧᱮᱞ ᱪᱟᱵᱟᱭᱮᱱ ᱫᱚ᱾ ᱟᱨ ᱟᱞᱚᱢ ᱢᱮᱱᱟ, ᱱᱮᱛᱟᱨ ᱫᱚ ᱠᱟᱹᱴᱤᱡ ᱥᱟᱡᱟᱣ ᱧᱚᱜᱚᱜ ᱠᱟᱱᱟ ᱥᱮ, ᱚᱱᱟᱛᱮ ᱚᱱᱠᱟᱢ ᱧᱮᱞᱤᱧ ᱠᱟᱱᱟ᱾ ᱱᱩᱠᱤᱱ ᱫᱚ ᱚᱠᱚᱭ ᱠᱟᱱᱟ ᱠᱤᱱ? ᱱᱩᱭ ᱦᱩᱭᱩᱜ ᱠᱟᱱᱟ ᱪᱚᱯᱮᱭᱟᱨ ᱜᱚᱢᱠᱮ, ᱠᱤᱥᱟᱹᱬ ᱜᱚᱢᱠᱮ ᱜᱟᱛᱮ ᱦᱚᱯᱚᱱ᱾ ᱟᱨ ᱱᱩᱭ ᱫᱚ ᱦᱩᱭᱩᱜ ᱠᱟᱱᱟ ᱟᱡᱤᱡ ᱜᱟᱛᱮ ᱠᱩᱲᱤ᱾ ᱦᱮᱸ ᱪᱮᱫ? ᱜᱚᱨᱚᱢ ᱵᱤᱱ ᱩᱫᱩᱜ ᱟᱹᱧ ᱠᱟᱱᱟ᱾ ᱟᱹᱵᱤᱱ ᱫᱚ ᱪᱮᱫ ᱵᱤᱱ ᱢᱚᱱᱮ ᱠᱤᱫᱤᱧᱟ? ᱟᱹᱵᱤᱱᱟᱜ ᱡᱤᱱᱤᱥ ᱟᱹᱵᱤᱱ ᱛᱮ ᱤᱫᱤ ᱛᱟᱹᱵᱤᱱ᱾ ᱜᱤᱰᱤ ᱠᱮᱜ ᱟᱢ ᱪᱮᱫᱟᱜ? ᱯᱟᱹᱪᱷᱞᱟᱹ ᱨᱮ ᱡᱮ ᱰᱟᱠᱛᱟᱨ ᱵᱟᱹᱵᱩ ᱦᱤᱡᱩᱜ ᱠᱟᱱᱟ᱾ ᱟᱭ, ᱵᱟᱵᱟ ᱨᱮ, ᱰᱟᱠᱛᱟᱨ ᱵᱟᱹᱵᱩ, ᱰᱟᱠᱛᱟᱨ ᱵᱟᱹᱵᱩ, ᱰᱟᱠᱛᱟᱨ ᱵᱟᱹᱵᱩ, ᱰᱟᱠᱛᱟᱨ ᱵᱟᱹᱵᱩ᱾ ᱟᱹᱵᱤᱱ ᱵᱤᱱ ᱥᱮᱴᱮᱨ ᱟᱠᱟᱱᱟ᱾ ᱱᱤᱛᱚᱜ ᱟᱫᱚ ᱟᱞᱮᱭᱟᱜ ᱪᱮᱫ ᱪᱤᱱᱛᱟᱹ ᱦᱚᱸ ᱵᱟᱹᱱᱩᱜ ᱟᱱᱟ᱾ ᱥᱟᱹᱨᱤ ᱥᱮ ᱪᱮᱛᱟ? ᱟᱢ ᱪᱮᱫ ᱞᱮᱠᱟ ᱢᱮᱱᱟᱜ ᱢᱮᱭᱟ ᱡᱟᱹᱭ? ᱠᱟᱠᱟ, ᱠᱟᱠᱟ, ᱧᱮᱞᱮ ᱢᱮ, ᱱᱩᱭ ᱟᱵᱚᱭᱤᱡ ᱰᱟᱠᱛᱟᱨ ᱵᱟᱹᱵᱩ ᱟᱹᱰᱤ ᱨᱚᱜᱚᱲ ᱦᱚᱲ ᱠᱟᱱᱟᱭ᱾ ᱩᱱᱤ ᱫᱚ ᱰᱟᱠᱛᱟᱨ ᱵᱟᱹᱵᱩ ᱫᱚᱭ ᱵᱟᱝ ᱠᱟᱱᱟ, ᱠᱤᱥᱟᱹᱬ ᱜᱚᱢᱠᱮ ᱰᱨᱟᱭᱵᱷᱟᱨ ᱠᱟᱱᱟᱭ᱾ ᱮᱭᱟ ᱯᱩᱫᱨᱩ, ᱟᱢ ᱦᱚᱸ ᱱᱩᱠᱤᱱ ᱥᱟᱞᱟᱜ ᱢᱮᱥᱟ ᱠᱟᱱᱟ? ᱟᱨ ᱢᱟ ᱪᱮᱫ? ᱴᱷᱤᱠ ᱜᱮᱭᱟ, ᱴᱷᱤᱠ ᱜᱮᱭᱟ, ᱟᱯᱟᱱ ᱟᱹᱯᱤᱱ ᱥᱟᱢᱟᱱ ᱠᱚ ᱥᱟᱵ ᱛᱮ ᱦᱟᱱᱟ ᱚᱲᱟᱜ ᱥᱮᱱ ᱵᱚᱞᱚᱱ ᱯᱮ ᱫᱩ᱾ ᱢᱟ, ᱛᱤᱸᱜᱩᱭᱮᱱ ᱫᱚᱯᱮ᱾ ᱞᱚᱜᱚᱱ ᱞᱚᱜᱚᱱ ᱪᱟᱞᱟᱜ ᱯᱮ, ᱞᱚᱜᱚᱱ ᱞᱚᱜᱚᱱ ᱞᱚᱜᱚᱱ᱾ ᱟᱨᱮ, ᱴᱷᱤᱠ ᱤᱧᱟᱹᱜ ᱜᱮᱭᱟ᱾ ᱵᱷᱮᱱᱤᱴᱤ ᱵᱮᱜᱽ ᱫᱚ? ᱤᱧ ᱤᱫᱤᱭᱟ ᱛᱚ, ᱟᱹᱵᱤᱱ ᱫᱚ ᱪᱚᱞᱚ ᱥᱮ᱾ ᱡᱚᱦᱟᱨ ᱜᱮ ᱠᱤᱥᱟᱹᱬ ᱜᱚᱢᱠᱮ᱾ ᱡᱚᱦᱟᱨ ᱜᱮ᱾ ᱡᱚᱦᱟᱨ ᱜᱮ ᱜᱚᱢᱠᱮ ᱮᱨᱟ᱾ ᱡᱚᱦᱟᱨ ᱜᱮ᱾ ᱡᱟᱹᱱᱤᱡ ᱠᱷᱟᱱ ᱱᱚᱣᱟ ᱟᱹᱛᱩ ᱛᱮ ᱯᱩᱭᱞᱩ ᱫᱷᱟᱣ ᱵᱤᱱ ᱦᱤᱡᱩᱜ ᱠᱟᱱᱟ᱾ ᱦᱳᱭ ᱭᱟ ᱜᱚᱝᱜᱟᱨᱟᱢ, ᱱᱩᱭ ᱢᱟ ᱟᱹᱛᱩ ᱴᱚᱞᱟ ᱜᱮ ᱵᱟᱭ ᱯᱚᱥᱚᱸᱫᱟ᱾ ᱮᱢᱱᱤ ᱛᱮ ᱦᱮᱡ ᱢᱟ ᱵᱟᱝ ᱥᱟᱱᱟᱧ ᱠᱟᱱ ᱛᱟᱦᱮᱸᱫ, ᱵᱟᱹᱵᱞᱩ ᱠᱷᱟᱹᱛᱤᱨ ᱦᱮᱡ ᱦᱩᱭᱮᱱ ᱛᱤᱧᱟ᱾ ᱦᱮᱸ, ᱵᱟᱵᱞᱩ ᱫᱚ ᱤᱧ ᱫᱚ ᱡᱤᱣᱤ ᱠᱷᱚᱱ ᱦᱚᱸ ᱵᱟᱹᱲᱛᱤ ᱥᱤᱵᱤᱞᱟᱭᱟ᱾ ᱥᱟᱹᱨᱤ ᱜᱮ, ᱡᱟᱦᱟᱸ ᱨᱮ ᱵᱟᱵᱞᱩ, ᱟᱞᱮ ᱦᱚᱸ ᱚᱸᱰᱮ ᱜᱮ᱾ ᱛᱮ ᱢᱟᱨᱟᱝ ᱚᱲᱟᱜ ᱫᱚᱭᱟ᱾ ᱤᱱᱟᱹᱜᱮ ᱨᱚᱯᱚᱲ ᱯᱮ, ᱫᱮᱞᱟ ᱵᱚᱱ ᱦᱳᱭ, ᱚᱲᱟᱜ ᱦᱳᱭ, ᱵᱷᱤᱛᱤᱨ ᱥᱮᱫ᱾ ᱪᱚᱞᱚ, ᱪᱚᱞᱚ᱾ ᱠᱟᱹᱴᱤᱡ ᱛᱤᱸᱜᱩ ᱞᱮᱱ ᱯᱮ᱾ ᱦᱩᱰᱤᱧ ᱜᱚᱢᱠᱮ, ᱱᱩᱭ ᱫᱚ ᱤᱧᱤᱡ ᱦᱚᱯᱚᱱ ᱮᱨᱟ ᱞᱩᱠᱠᱷᱤ᱾ ᱥᱟᱹᱜᱩᱱ ᱵᱮᱲᱟ ᱨᱮᱯᱮ ᱥᱮᱴᱮᱨ ᱟᱠᱟᱱᱟ, ᱠᱟᱹᱴᱤᱡ ᱫᱷᱩᱯ ᱧᱚᱜᱚᱜ ᱯᱮ᱾ ᱟᱸᱫᱷᱟ ᱯᱟᱹᱛᱭᱟᱹᱣ ᱪᱮᱛᱟᱱ ᱨᱮ ᱤᱧᱟᱹᱜ ᱯᱟᱹᱛᱭᱟᱹᱣ ᱵᱟᱹᱱᱩᱜ ᱛᱤᱧᱟ᱾ ᱚᱪᱚᱜ ᱢᱮ᱾ ᱪᱤᱠᱟᱹᱭᱮᱱᱟ? ᱵᱟᱦᱟ ᱫᱚᱯᱮ ᱚᱠᱟ ᱠᱮᱜᱼᱟ? ᱢᱟᱞᱟ ᱟᱹᱜᱩᱭ ᱯᱮ, ᱢᱟᱞᱟ᱾ ᱫᱷᱩᱯ ᱫᱷᱚᱨᱟᱣ ᱢᱮ᱾ ᱫᱷᱩᱯ ᱫᱷᱚᱨᱟᱣ ᱢᱮ, ᱵᱮᱞ ᱥᱟᱠᱟᱢ ᱱᱚᱛᱮ ᱟᱹᱜᱩᱭ ᱢᱮ᱾ ᱱᱚᱣᱟ ᱦᱚᱸ ᱵᱟᱢ ᱫᱩᱞ ᱟᱠᱟᱜᱼᱟ᱾ ᱦᱟᱱᱮ, ᱦᱟᱱᱮ, ᱫᱷᱩᱯ, ᱫᱷᱩᱯ, ᱟᱢ ᱫᱚ ᱪᱮᱫ ᱦᱚᱸ ᱵᱟᱢ ᱵᱟᱲᱟᱭᱟ᱾ ᱵᱟᱢ ᱫᱩᱞ ᱠᱮᱫ ᱛᱚ? ᱮᱭ! ᱪᱮᱫ ᱠᱤᱥᱟᱹᱬ ᱟᱭᱳ? ᱥᱮᱛᱟᱜ ᱯᱟᱭᱟᱨ ᱨᱮ ᱪᱮᱫ ᱯᱮ ᱪᱤᱠᱟᱹᱭᱮᱜᱼᱟ? ᱵᱚᱸᱜᱟᱭᱮᱜᱼᱟ ᱞᱮ ᱠᱤᱥᱟᱹᱬ ᱟᱭᱳ᱾ ᱠᱤᱥᱟᱹᱬ ᱜᱚᱢᱠᱮ ᱪᱷᱩᱴᱠᱤ ᱮᱨᱟᱢ ᱧᱮᱞᱮ ᱠᱟᱱᱟ? ᱮᱠᱮᱵᱟᱨᱮ ᱵᱤᱞᱤ ᱢᱟᱹᱨᱤᱪ᱾ ᱢᱟᱥᱮ, ᱱᱚᱣᱟ ᱵᱩᱱᱟᱹᱢ ᱨᱮᱫᱚ ᱪᱮᱫ ᱯᱮ ᱵᱚᱸᱜᱟᱭᱮᱜᱼᱟ? ᱱᱚᱰᱮ ᱫᱚ ᱵᱤᱧ ᱵᱚᱸᱜᱟ ᱢᱮᱱᱟᱭᱟ ᱠᱤᱥᱟᱹᱬ ᱟᱭᱳ, ᱚᱱᱟ ᱛᱮᱞᱮ ᱵᱚᱸᱜᱟᱭᱮᱜᱼᱟ᱾ ᱵᱤᱧ ᱵᱚᱸᱜᱟ ᱫᱚ ᱪᱮᱫ? ᱱᱚᱰᱮ ᱫᱚ ᱢᱩᱡ ᱦᱚᱸ ᱵᱟᱹᱪᱩᱜ ᱠᱚᱣᱟ᱾ I say get out! ᱞᱚᱜᱚᱱ ᱩᱰᱩᱠ ᱦᱟᱛᱟᱲ ᱯᱮ᱾ ᱵᱤᱢᱚᱞᱟ, ᱪᱮᱫ ᱪᱤᱠᱟᱹ ᱟᱠᱟᱱ ᱛᱮ? ᱧᱮᱞ ᱠᱚᱢ ᱥᱮ, ᱪᱟᱹᱯᱤᱞ ᱠᱚᱠᱚ ᱵᱷᱟᱸᱜᱚᱲ ᱪᱟᱵᱟ ᱠᱮᱫ ᱛᱤᱧᱟ᱾ ᱟᱫᱚ ᱪᱮᱫ ᱪᱤᱠᱟᱹ ᱟᱠᱟᱱ ᱛᱮ? ᱱᱩᱠᱩ ᱢᱟ ᱡᱟᱣ ᱠᱷᱚᱱᱟᱜ ᱱᱚᱰᱮ ᱜᱮᱠᱚ ᱵᱚᱸᱜᱟ ᱟᱹᱜᱩᱭᱮᱫᱼᱟ᱾ ᱵᱚᱸᱜᱟ ᱵᱩᱨᱩ ᱫᱚ ᱱᱮᱭᱟᱢ ᱫᱷᱚᱨᱚᱢ ᱠᱟᱱᱟ᱾ ᱱᱩᱭ ᱵᱤᱧ ᱵᱚᱸᱜᱟ ᱟᱹᱛᱩ ᱨᱤᱱᱤᱡ ᱥᱩᱢᱩᱝ ᱫᱚᱭ ᱵᱟᱝ ᱠᱟᱱᱟ, ᱟᱵᱚ ᱵᱚᱝᱥᱚ ᱨᱤᱱᱤᱡ ᱦᱚᱸ ᱵᱚᱸᱜᱟ ᱠᱟᱱᱟ᱾ ᱦᱳᱭ᱾ ᱜᱟᱯᱟ ᱠᱷᱚᱱ ᱱᱚᱰᱮ ᱵᱚᱸᱜᱟ ᱵᱟᱝ ᱜᱟᱱᱚᱜᱼᱟ, ᱤᱧ ᱢᱮᱛᱟ ᱯᱮ ᱠᱟᱱᱟ᱾ ᱦᱮᱸ, ᱤᱧ ᱫᱟᱹᱭᱟᱜ ᱡᱟᱹᱯᱤᱫ ᱠᱚ ᱵᱷᱟᱸᱜᱚᱲ ᱠᱮᱜᱼᱟ᱾ ᱵᱤᱢᱚᱞᱟ, ᱱᱩᱠᱩ ᱫᱚ ᱵᱚᱸᱜᱟ ᱵᱩᱨᱩ ᱦᱚᱪᱚ ᱟᱠᱚ ᱢᱮ᱾ ᱪᱮᱫ ᱮ ᱢᱮᱱ ᱠᱮᱭᱟ? ᱫᱤᱱ ᱫᱤᱱ ᱤᱧ ᱱᱚᱣᱟ ᱠᱚ ᱥᱟᱦᱟᱣ ᱦᱩᱭᱩᱜ ᱛᱤᱧᱟ ᱥᱮ ᱪᱮᱫ? ᱯᱟᱹᱛᱭᱟᱹᱜ ᱠᱟᱱᱟᱞᱮ ᱠᱤᱥᱟᱹᱬ ᱜᱚᱢᱠᱮ ᱪᱷᱩᱴᱠᱤ ᱮᱨᱟ ᱠᱟᱱᱟ ᱵᱤᱱ, ᱢᱮᱱᱠᱷᱟᱱ ᱵᱚᱸᱜᱟ ᱵᱩᱨᱩ ᱫᱚ ᱵᱟᱹᱵᱤᱱ ᱢᱟᱱᱟ ᱫᱟᱲᱮᱭᱟᱞᱮ᱾ ᱠᱤᱥᱟᱹᱬ ᱜᱚᱢᱠᱮ ᱤᱡ ᱢᱟᱨᱟᱝ ᱮᱨᱟ ᱢᱟᱛᱚ ᱟᱹᱛᱩ ᱦᱚᱲ ᱫᱚᱢᱮ ᱠᱩᱥᱤᱭᱟᱠᱚ ᱛᱟᱦᱮᱸᱫ᱾ ᱩᱱᱤ ᱠᱷᱟᱹᱛᱤᱨ ᱜᱮ ᱟᱞᱮ ᱟᱹᱛᱩ ᱨᱮ ᱟᱹᱰᱤᱜᱟᱱ ᱵᱷᱟᱹᱞᱟᱹᱭ ᱦᱩᱭ ᱠᱟᱱᱟ᱾ ᱩᱱᱤ ᱢᱟ ᱟᱞᱮ ᱥᱟᱞᱟᱜ ᱦᱚᱸ ᱱᱚᱰᱮ ᱵᱚᱸᱜᱟᱭ ᱛᱟᱦᱮᱸᱫ᱾ ᱪᱷᱤ! ᱫᱟᱹᱭ, ᱚᱠᱚᱭ ᱦᱚᱸ ᱵᱟᱹᱱᱩᱜ ᱠᱚᱣᱟ, ᱥᱟᱢᱵᱟᱣ ᱢᱮ᱾ ᱤᱧᱟᱹᱜ ᱢᱩᱫᱟᱹᱢ ᱱᱚᱰᱮ ᱧᱩᱨᱮᱱ ᱛᱤᱧᱟ᱾ ᱢᱩᱫᱟᱹᱢ ᱧᱩᱨ ᱟᱠᱟᱱᱟ᱾ ᱤᱧᱟᱹᱜ ᱢᱩᱫᱟᱹᱢ ᱧᱩᱨᱮᱱ ᱛᱤᱧ ᱫᱚ᱾ ᱤᱧᱟᱹᱜ ᱢᱩᱫᱟᱹᱢ ᱧᱩᱨᱮᱱ ᱛᱤᱧᱟ᱾ ᱪᱮᱫ ᱪᱤᱠᱟᱹᱭᱮᱱᱟ? ᱤᱧᱟᱹᱜ ᱢᱩᱫᱟᱹᱢ ᱧᱩᱨᱮᱱ ᱛᱤᱧᱟ᱾ ᱵᱟᱲᱟᱭᱟᱢ, ᱱᱚᱰᱮ ᱤᱧᱟᱹᱜ ᱢᱩᱫᱟᱹᱢ ᱧᱩᱨᱮᱱ ᱛᱤᱧᱟ᱾ ᱳ, ᱢᱩᱫᱟᱹᱢ ᱜᱮᱥᱮ ᱧᱩᱨ ᱟᱠᱟᱱᱟ, ᱛᱟᱦᱮᱱᱚᱜ, ᱮᱴᱟᱜᱟᱜ ᱞᱟᱝ ᱠᱤᱨᱤᱧᱟ᱾ ᱟᱢ ᱱᱤᱛᱚᱜ ᱦᱚᱨᱚᱜ ᱪᱤᱱ ᱨᱮ ᱱᱚᱣᱟ ᱢᱩᱫᱟᱹᱢ ᱠᱚ ᱮᱢᱟᱫᱤᱧ ᱛᱟᱦᱮᱸᱫ᱾ ᱱᱚᱣᱟ ᱜᱮᱛᱤᱧ ᱥᱚᱱᱛᱚᱠ᱾ ᱢᱩᱫᱟᱹᱢ ᱫᱚ ᱢᱤᱫᱴᱟᱝ ᱥᱚᱱᱛᱚᱠ ᱥᱟᱢᱟᱱᱚᱢ ᱠᱟᱱᱟ, ᱩᱰᱩᱠ ᱠᱟᱜ ᱢᱮᱭᱟ ᱛᱤᱧᱟ᱾ ᱱᱚᱰᱮ ᱠᱷᱚᱱ ᱫᱚ ᱪᱤᱠᱟᱹᱛᱮᱢ ᱩᱰᱩᱠᱟ? ᱱᱚᱣᱟ ᱨᱟᱹᱯᱩᱫ ᱠᱟᱛᱮ᱾ ᱱᱚᱣᱟ ᱨᱟᱹᱯᱩᱫ ᱠᱟᱛᱮ ᱛᱤᱥ ᱦᱚᱸ ᱵᱟᱝ ᱦᱩᱭ ᱫᱟᱲᱮᱭᱟᱜᱼᱟ᱾ ᱪᱮᱫᱟᱜ ᱵᱟᱝ ᱦᱩᱭ ᱫᱟᱲᱮᱭᱟᱜᱼᱟ? ᱟᱢ ᱦᱚᱲ ᱠᱚ ᱦᱚᱦᱚ ᱠᱚᱢ᱾ ᱤᱧ ᱫᱚ ᱱᱚᱣᱟ ᱢᱩᱫᱟᱹᱢ ᱜᱮᱛᱤᱧ ᱞᱟᱹᱠᱛᱤ᱾ ᱵᱤᱢᱚᱞᱟ, ᱩᱱᱟᱹᱜ ᱪᱮᱫᱟᱜ ᱮᱢ ᱡᱮᱫᱮᱜᱼᱟ? ᱡᱮᱫ ᱫᱚ ᱵᱟᱝᱟ, ᱱᱚᱣᱟ ᱜᱮ ᱟᱞᱟᱝᱟᱜ ᱵᱟᱯᱞᱟ ᱨᱮᱱᱟᱜ ᱥᱟᱹᱠᱷᱤ᱾ ᱦᱟᱯᱮ ᱛᱤᱸᱜᱩᱱ ᱯᱮ᱾ ᱱᱚᱣᱟ ᱫᱚ ᱠᱤᱥᱟᱹᱬ ᱠᱚᱣᱟᱜ ᱵᱟᱹᱠᱷᱩᱞ᱾ ᱠᱷᱮᱞᱚᱱᱰ ᱯᱩᱲᱤᱭᱟᱹ ᱫᱚ ᱵᱟᱝ ᱠᱟᱱᱟ ᱡᱮ ᱯᱮ ᱫᱟᱹᱲ ᱟᱹᱜᱩ ᱜᱚᱫ ᱠᱟᱜᱼᱟ᱾ ᱞᱚᱜᱚᱱ ᱩᱰᱩᱠᱚᱜ ᱯᱮ᱾ ᱱᱚᱣᱟ ᱵᱩᱱᱩᱢ ᱦᱩᱭᱩᱜ ᱠᱟᱱᱟ ᱟᱹᱛᱩ ᱦᱚᱲᱟᱜ ᱵᱚᱸᱜᱟ ᱛᱷᱟᱱ᱾ ᱱᱚᱰᱮ ᱟᱞᱮᱭᱤᱡ ᱵᱤᱧ ᱵᱚᱸᱜᱟ ᱢᱮᱱᱟᱭᱟ᱾ ᱫᱟᱭᱟ ᱠᱟᱛᱮ ᱱᱚᱣᱟ ᱟᱞᱚᱵᱤᱱ ᱨᱟᱹᱯᱩᱫᱟ᱾ ᱤᱧ ᱪᱮᱫ ᱟᱢᱟᱜ ᱠᱟᱛᱷᱟ ᱟᱸᱡᱚᱢ ᱦᱩᱭᱩᱜ ᱛᱤᱧᱟ? ᱡᱳᱲ ᱦᱟᱛ ᱠᱟᱛᱮ ᱞᱤᱧ ᱱᱮᱦᱚᱨᱚᱜ ᱠᱟᱱᱟ, ᱱᱚᱣᱟ ᱫᱚ ᱢᱚᱴᱷᱮ ᱟᱞᱚᱵᱤᱱ ᱨᱟᱹᱯᱩᱫᱟ᱾ ᱱᱮᱦᱚᱨ ᱡᱚᱦᱟᱨ ᱠᱚᱫᱚ ᱢᱚᱴᱷᱮ ᱵᱟᱝ ᱪᱟᱞᱟᱜᱼᱟ᱾ ᱚᱱᱟ ᱦᱤᱨᱟᱹ ᱢᱩᱫᱟᱹᱢ ᱨᱮᱭᱟᱜ ᱫᱟᱢ ᱛᱤᱱᱟᱹᱜ ᱟᱢ ᱚᱱᱟᱢ ᱵᱟᱲᱟᱭᱟ? ᱚᱱᱟ ᱢᱟᱛᱚ ᱵᱟᱹᱧ ᱵᱟᱲᱟᱭᱟ ᱠᱤᱥᱟᱹᱬ ᱟᱭᱳ᱾ ᱛᱚᱵᱮ ᱱᱚᱣᱟ ᱫᱚᱧ ᱵᱟᱰᱟᱭᱟ, ᱱᱚᱰᱮ ᱟᱞᱮᱭᱤᱡ ᱵᱤᱧ ᱵᱚᱸᱜᱟ ᱢᱮᱱᱟᱭᱟ᱾ ᱩᱱᱤ ᱫᱚ ᱟᱞᱮᱭᱤᱡ ᱟᱵᱜᱮ ᱵᱚᱸᱜᱟ᱾ ᱱᱚᱣᱟ ᱵᱩᱱᱩᱢ ᱨᱮ ᱵᱟᱥᱟ ᱟᱠᱟᱱ ᱵᱤᱧ ᱠᱷᱚᱱᱟᱜ ᱤᱧᱟᱜ ᱢᱩᱫᱟᱹᱢ ᱨᱮᱭᱟᱜ ᱫᱟᱢ ᱫᱚ ᱪᱮᱫ ᱠᱚᱢ ᱜᱮᱭᱟ? ᱠᱤᱥᱟᱹᱬ ᱟᱭᱳ, ᱠᱚᱢᱟ ᱥᱮ ᱰᱷᱮᱨᱟ ᱚᱱᱟ ᱫᱚ ᱵᱟᱹᱧ ᱵᱟᱰᱟᱭᱟ᱾ ᱛᱚᱵᱮ ᱱᱚᱣᱟᱧ ᱵᱟᱰᱟᱭᱟ, ᱱᱩᱭ ᱵᱤᱧ ᱵᱚᱸᱜᱟ ᱢᱮᱱᱟᱭ ᱛᱮ ᱟᱹᱰᱤ ᱜᱟᱱ ᱫᱩᱠ ᱵᱤᱯᱚᱫ ᱠᱷᱚᱱ ᱨᱩᱠᱷᱤᱭᱟᱹ ᱞᱮ ᱧᱟᱢ ᱟᱠᱟᱫᱼᱟ᱾ ᱮ ᱵᱤᱧ ᱵᱚᱸᱜᱟ, ᱱᱩᱭ ᱪᱮᱫ ᱮ ᱢᱮᱱᱮᱫᱼᱟ ᱟᱡ ᱜᱮ ᱵᱟᱭ ᱵᱟᱰᱟᱭᱟ᱾ ᱱᱩᱭ ᱫᱚ ᱤᱠᱟᱹ ᱠᱟᱭ ᱢᱮ ᱵᱤᱧ ᱵᱚᱸᱜᱟ, ᱤᱠᱟᱹ ᱠᱟᱭ ᱢᱮ᱾ ᱟᱢᱟᱜ ᱞᱮᱠᱪᱟᱨ ᱟᱸᱡᱚᱢ ᱞᱟᱹᱜᱤᱫ ᱴᱟᱣᱩᱱᱥᱤᱯ ᱠᱷᱚᱱ ᱱᱚᱰᱮ ᱫᱚ ᱵᱟᱹᱧ ᱦᱮᱡ ᱟᱠᱟᱱᱟ᱾ ᱚᱱᱟ ᱛᱮᱜᱮ ᱟᱹᱵᱤᱱ ᱫᱚ ᱵᱟᱹᱵᱤᱱ ᱵᱟᱰᱟᱭᱟ ᱱᱩᱭ ᱵᱚᱸᱜᱟ ᱛᱤᱱᱟᱹᱜ ᱮ ᱥᱚᱛᱟ ᱢᱮᱱᱛᱮ᱾ ᱪᱮᱫ ᱮ ᱢᱮᱱ ᱠᱮᱭᱟ ᱤᱧ ᱵᱟᱹᱧ ᱵᱟᱰᱟᱭᱟ? ᱱᱚᱣᱟ ᱵᱩᱱᱩᱢᱮᱢ ᱡᱚᱴᱮᱫᱟ ᱢᱮᱱᱠᱷᱟᱱ ᱵᱚᱸᱜᱟ ᱟᱢ ᱵᱟᱭ ᱵᱟᱹᱜᱤᱭᱟᱢᱟ᱾ ᱟᱯᱮ ᱫᱚ ᱯᱟᱯ ᱧᱩᱨ ᱟᱯᱮᱭᱟ᱾ ᱪᱮᱫ ᱮᱢ ᱵᱚᱠᱟᱜ ᱠᱟᱱᱟ ᱟᱢ? ᱪᱮᱫ ᱤᱧ ᱥᱟᱨᱟᱯ ᱮᱢ ᱤᱢᱟᱹᱧ ᱠᱟᱱᱟ? ᱟᱯᱮ ᱥᱟᱢᱟᱝ ᱨᱮᱜᱮ ᱱᱚᱣᱟ ᱵᱩᱱᱩᱢᱤᱧ ᱩᱛᱩᱞ ᱜᱤᱰᱤ ᱠᱟᱜᱼᱟ᱾ ᱪᱮᱫ ᱯᱮ ᱪᱤᱠᱟᱹᱭ ᱪᱤᱠᱟᱹᱭ ᱯᱮ ᱫᱩ᱾ ᱵᱤᱢᱚᱞᱟ! ᱱᱩᱠᱩᱣᱟᱜ ᱠᱟᱛᱷᱟ ᱟᱸᱡᱚᱢ ᱛᱟᱭᱚᱢ ᱟᱢ ᱤᱧᱮᱢ ᱫᱷᱚᱢᱠᱟᱣᱤᱧ ᱠᱟᱱᱟ? ᱱᱩᱠᱩ ᱪᱮᱫ ᱚᱱᱠᱟᱱᱟᱜ ᱠᱚ ᱪᱤᱠᱟᱹ ᱟᱠᱟᱫᱟ? ᱪᱮᱫ ᱮᱢ ᱢᱮᱱ ᱦᱚᱪᱚᱭᱮᱭᱟ? ᱵᱷᱩᱞ ᱫᱚ ᱤᱧᱟᱜ᱾ ᱟᱵᱚ ᱱᱩᱠᱩ ᱵᱚᱸᱜᱟ ᱵᱩᱨᱩ ᱤᱫᱤ ᱠᱟᱛᱮ ᱪᱮᱫ ᱦᱚᱸ ᱵᱟᱵᱚ ᱢᱮᱱ ᱫᱟᱲᱮᱭᱟᱠᱚᱣᱟ᱾ ᱱᱚᱣᱟ ᱫᱚ ᱤᱧᱟᱜ ᱚᱲᱟᱜ ᱠᱟᱱᱟ, ᱤᱧ ᱡᱟᱦᱟᱱᱟᱜ ᱜᱤᱧ ᱪᱤᱠᱟᱹ ᱫᱟᱲᱮᱭᱟᱜᱼᱟ᱾ ᱚᱱᱟ ᱢᱮᱱᱛᱮ ᱪᱮᱫ ᱱᱚᱣᱟᱢ ᱨᱟᱹᱯᱩᱫᱟ? ᱱᱚᱣᱟ ᱨᱟᱹᱯᱩᱫ ᱨᱮᱭᱟᱜ ᱦᱚᱠ ᱫᱚ ᱤᱧᱟᱜ ᱦᱚᱸ ᱵᱟᱝ ᱥᱮ ᱟᱢᱟᱜ ᱦᱚᱸ ᱵᱟᱝ᱾ ᱪᱮᱫ ᱮᱢ ᱢᱮᱱ ᱠᱮᱜᱼᱟ? ᱤᱧᱟᱜ ᱟᱹᱭᱫᱟᱹᱨ ᱵᱟᱹᱱᱩᱜᱼᱟ? ᱟᱢ ᱫᱚ ᱪᱮᱫ ᱢᱮᱱ ᱥᱟᱱᱟᱭᱮᱫ ᱢᱮᱭᱟ, ᱦᱮᱸ? ᱤᱧᱟᱜ ᱟᱹᱭᱫᱟᱹᱨ ᱵᱟᱹᱱᱩᱜ ᱛᱤᱧᱟ? ᱱᱩᱠᱩ ᱫᱤᱥᱚᱢ ᱦᱚᱲ ᱥᱟᱢᱟᱝ ᱨᱮ ᱟᱢ ᱤᱧᱮᱢ ᱚᱯᱚᱢᱟᱱᱤᱧ ᱠᱟᱱᱟ? ᱟᱢ ᱤᱧᱟᱜ ᱢᱟᱱ ᱥᱚᱱᱢᱟᱱ ᱤᱫᱤ ᱠᱟᱛᱮ ᱩᱭᱦᱟᱹᱨ ᱵᱟᱹᱱᱩᱜ ᱛᱟᱢᱟ ᱛᱚ? ᱴᱷᱤᱠ ᱜᱮᱭᱟ, ᱟᱢ ᱦᱚᱸ ᱤᱧᱟᱜ ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ᱾ ᱱᱚᱣᱟ ᱵᱩᱱᱩᱢ ᱡᱩᱫᱤ ᱱᱚᱰᱮ ᱛᱟᱦᱮᱱᱟ, ᱛᱚᱵᱮ ᱤᱧ ᱵᱤᱥ ᱧᱩ ᱠᱟᱛᱮ ᱤᱧ ᱜᱩᱡᱩᱜᱼᱟ᱾ ᱞᱟᱹᱭ ᱫᱚᱦᱚ ᱟᱢ ᱠᱟᱹᱱᱟᱹᱧ᱾ ᱦᱟᱴ! ᱟᱢᱟᱜ ᱠᱟᱛᱷᱟ ᱨᱮᱜᱮᱢ ᱛᱟᱦᱮᱸᱭᱮᱱᱟ᱾ ᱪᱮᱫ ᱮᱢ ᱪᱤᱠᱟᱹᱭᱟ ᱪᱤᱠᱟᱹᱭ ᱢᱮ ᱫᱩ᱾ ᱰᱟᱠᱛᱟᱨ ᱵᱟᱹᱵᱩ, ᱠᱤᱥᱟᱹᱬ ᱟᱭᱳ ᱠᱟᱹᱡ ᱵᱩᱡᱷᱟᱹᱣᱟᱭ ᱵᱤᱱ ᱥᱮ᱾ ᱢᱚᱱᱮ ᱦᱩᱭᱩᱜ ᱠᱟᱱᱟ ᱱᱮᱛᱟᱨ ᱦᱚᱸ ᱟᱯᱮ ᱫᱚ ᱟᱸᱫᱷᱟ ᱯᱟᱹᱛᱭᱟᱹᱣ ᱨᱮ ᱢᱮᱱᱟᱜ ᱯᱮᱭᱟ᱾ ᱵᱚᱸᱜᱟ ᱵᱩᱨᱩ ᱨᱮ ᱢᱮᱱᱟᱜ ᱟᱴᱟᱜ ᱪᱮᱫ? ᱥᱤᱠᱷᱱᱟᱹᱛ ᱠᱟᱛᱮ ᱨᱮᱦᱚᱸ ᱟᱹᱵᱤᱱ ᱱᱚᱣᱟ ᱠᱟᱛᱷᱟ ᱵᱤᱱ ᱢᱮᱱᱮᱫᱼᱟ ᱰᱟᱠᱛᱟᱨ ᱵᱟᱹᱵᱩ? ᱥᱤᱠᱷᱱᱟᱹᱛ ᱠᱟᱛᱮᱭᱟᱱᱟ ᱥᱮ ᱱᱚᱣᱟ ᱠᱚ ᱠᱟᱛᱷᱟᱧ ᱢᱮᱱᱮᱫᱼᱟ᱾ ᱵᱤᱧ ᱫᱚ ᱵᱚᱸᱜᱟ ᱴᱚᱸᱜᱟ ᱠᱚᱫᱚ ᱠᱚ ᱵᱟᱝ ᱠᱟᱱᱟ᱾ ᱡᱩᱫᱤ ᱯᱮ ᱢᱚᱱᱮᱜᱼᱟ ᱱᱚᱣᱟ ᱫᱚ ᱟᱯᱮᱭᱟᱜ ᱵᱷᱮᱣᱱᱟ ᱠᱟᱱᱟ᱾ ᱮᱭ ᱨᱟᱢᱫᱮᱵ, ᱱᱚᱣᱟ ᱨᱟᱹᱯᱩᱫ ᱢᱮ᱾ ᱤᱧ ᱫᱩᱧ ᱚᱦᱚ ᱠᱮᱭᱟ᱾ ᱤᱧ ᱫᱚ ᱪᱮᱫᱟᱜ? ᱱᱚᱣᱟ ᱟᱹᱛᱩ ᱨᱮᱱ ᱚᱠᱚᱭ ᱦᱚᱸ ᱵᱟᱠᱚ ᱨᱟᱹᱯᱩᱫᱟ᱾ ᱥᱟᱹᱨᱤ ᱥᱮ ᱪᱮᱛᱟ? ᱟᱯᱮ ᱵᱷᱤᱛᱨᱤ ᱚᱠᱚᱭ ᱱᱚᱣᱟ ᱨᱟᱹᱯᱩᱫᱟ, ᱩᱱᱤ ᱤᱧ 10,000 ᱴᱟᱠᱟᱧ ᱮᱢᱟᱭᱟ᱾ 10,000? ᱤᱧᱤᱧ ᱨᱟᱹᱯᱩᱫᱟ? ᱛᱟᱦᱞᱮ ᱠᱷᱟᱱ ᱤᱧᱤᱧ ᱨᱟᱹᱯᱩᱫᱟ᱾ ᱟᱹᱵᱤᱱᱟᱜ ᱫᱚ ᱪᱮᱫ ᱵᱚᱦᱚᱜ ᱵᱟᱹᱲᱤᱡ ᱟᱠᱟᱱ ᱛᱟᱹᱵᱤᱱᱟ? ᱟᱸᱡᱚᱢ ᱵᱤᱱ, ᱯᱩᱭᱥᱟᱹ ᱠᱷᱟᱹᱛᱤᱨ ᱛᱮ ᱱᱚᱣᱟ ᱟᱹᱵᱤᱱ ᱵᱤᱱ ᱨᱟᱹᱯᱩᱫᱟ? ᱢᱩᱨᱩᱠ, ᱵᱟᱲᱟᱭᱟᱵᱤᱱ ᱟᱹᱵᱤᱱ ᱠᱷᱟᱹᱛᱤᱨ ᱛᱮ ᱱᱚᱣᱟ ᱟᱹᱛᱩ ᱦᱚᱸ ᱩᱡᱟᱹᱲ ᱩᱛᱟᱹᱨᱚᱜᱼᱟ? ᱴᱟᱠᱟᱧ ᱧᱟᱢ ᱞᱮᱠᱷᱟᱱ ᱤᱧ ᱫᱚ ᱡᱚᱛᱚᱣᱟᱜ ᱤᱧ ᱪᱤᱠᱟᱹ ᱫᱟᱲᱮᱭᱟᱜᱼᱟ᱾ ᱤᱧ ᱵᱟᱹᱧ ᱨᱟᱹᱯᱩᱫ ᱦᱚᱪᱚ ᱟᱯᱮᱭᱟ᱾ ᱟᱢ ᱫᱚ ᱚᱠᱚᱭ ᱱᱩᱠᱩ ᱢᱟᱱᱟᱭᱮᱫ ᱠᱚᱣᱟ? ᱞᱚᱜᱚᱱ ᱚᱪᱚᱜ ᱟᱫᱚ᱾ ᱫᱟᱭᱟ ᱠᱟᱛᱮ ᱟᱞᱚᱯᱮ ᱨᱟᱹᱯᱩᱫᱟ᱾ ᱵᱟᱝᱟ, ᱟᱞᱚᱯᱮ ᱨᱟᱹᱯᱩᱫᱟ᱾ ᱟᱞᱚᱯᱮ ᱨᱟᱹᱯᱩᱫᱟ᱾ ᱵᱟᱝᱟ᱾ ᱞᱚᱜᱚᱱ, ᱞᱚᱜᱚᱱ ᱨᱟᱹᱯᱩᱫ᱾ ᱤᱧᱟᱹᱜ ᱠᱟᱛᱷᱟ ᱟᱞᱚᱯᱮ ᱨᱟᱹᱯᱩᱫᱟ᱾ ᱵᱟᱝᱟ᱾ ᱤᱧᱟᱹᱜ ᱠᱟᱛᱷᱟ ᱟᱸᱡᱚᱢ᱾ ᱯᱮ, ᱫᱟᱭᱟ ᱠᱟᱛᱮ᱾ ᱠᱤᱥᱟᱹᱬ ᱟᱭᱳ, ᱫᱟᱭᱟ ᱠᱟᱛᱮ ᱟᱞᱚᱢ ᱨᱟᱹᱯᱩᱫ ᱦᱚᱪᱚ ᱠᱚᱣᱟ, ᱠᱤᱥᱟᱹᱬ ᱟᱭᱳ᱾ ᱪᱟᱵᱟ ᱠᱮᱫ ᱟᱞᱮ ᱵᱤᱧ ᱵᱚᱸᱜᱟ᱾ ᱤᱧ ᱫᱚ ᱟᱞᱚᱯᱮ ᱨᱟᱹᱯᱩᱫᱟ᱾ ᱟᱲᱟᱜᱤᱧ ᱯᱮ, ᱟᱲᱟᱜᱤᱧ ᱯᱮ, ᱤᱧ ᱫᱚ ᱪᱟᱞᱟᱣ ᱦᱚᱪᱚᱧ ᱯᱮ᱾ ᱟᱞᱚᱯᱮ ᱨᱟᱹᱯᱩᱫᱟ᱾ ᱮ ᱵᱟᱵᱟ ᱨᱮ, ᱵᱤᱧ ᱫᱟᱹᱲ ᱡᱚᱝ ᱢᱮ᱾ ᱭᱳ, ᱵᱤᱧ ᱵᱚᱸᱜᱟ, ᱟᱢ ᱱᱚᱰᱮ ᱠᱷᱚᱱᱟᱜ ᱮᱢ ᱪᱟᱞᱟᱜ ᱠᱟᱱᱟ? ᱟᱢ ᱱᱚᱰᱮ ᱠᱷᱚᱱᱟᱜ ᱮᱢ ᱪᱟᱞᱟᱣ ᱞᱮᱱᱠᱷᱟᱱ ᱫᱩᱠ ᱵᱤᱯᱚᱫ ᱠᱷᱚᱱ ᱟᱞᱮ ᱫᱚ ᱚᱠᱚᱭ ᱨᱩᱠᱷᱤᱭᱟᱹ ᱞᱮᱭᱟᱭ? ᱫᱟᱭᱟ ᱠᱟᱛᱮ ᱟᱞᱚᱢ ᱪᱟᱞᱟᱜᱼᱟ ᱭᱳ᱾ ᱟᱞᱚᱢ ᱪᱟᱞᱟᱜᱼᱟ ᱭᱳ, ᱟᱞᱚᱢ ᱵᱟᱹᱜᱤᱭᱟᱞᱮᱭᱟ, ᱟᱞᱚᱢ ᱵᱟᱹᱜᱤᱭᱟᱞᱮᱭᱟ ᱭᱳ᱾ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱚᱠᱟ ᱵᱩᱱᱩᱢ ᱨᱮ ᱵᱤᱧ ᱵᱚᱸᱜᱟᱭ ᱛᱟᱦᱮᱱᱟ, ᱚᱱᱟ ᱵᱩᱱᱩᱢ ᱱᱩᱝᱠᱤᱱ ᱠᱤᱱ ᱨᱟᱹᱯᱩᱫ ᱞᱮᱜᱼᱟ᱾ ᱚᱱᱟ ᱛᱮᱜᱮ ᱱᱩᱝᱠᱤᱱ ᱠᱤᱱ ᱱᱚᱝᱠᱟ ᱟᱠᱟᱱᱟ᱾ ᱰᱟᱠᱛᱟᱨ ᱵᱟᱹᱵᱩ, ᱛᱤᱱᱟᱹᱜ ᱩᱥᱟᱹᱨᱟ ᱵᱤᱱ ᱫᱟᱲᱮᱭᱟᱜᱼᱟ, ᱱᱩᱝᱠᱤᱱ ᱵᱮᱥ ᱠᱤᱱ ᱵᱤᱱ, ᱰᱟᱠᱛᱟᱨ ᱵᱟᱹᱵᱩ᱾ ᱤᱧᱤᱡ ᱡᱟᱶᱟᱭ ᱫᱚ ᱵᱮᱥ ᱠᱟᱭ ᱵᱤᱱ, ᱰᱟᱠᱛᱟᱨ ᱵᱟᱹᱵᱩ᱾ ᱟᱹᱵᱤᱱᱤᱡ ᱡᱟᱶᱟᱭᱟᱜ ᱦᱟᱞᱚᱛ ᱢᱚᱴᱷᱮ ᱵᱟᱝ ᱵᱮᱥ ᱛᱟᱭᱟ᱾ ᱩᱱᱤ ᱫᱚ ᱠᱚᱞᱠᱟᱛᱟ ᱢᱟᱨᱟᱝ ᱦᱚᱥᱯᱤᱴᱟᱞ ᱛᱮ ᱤᱫᱤ ᱦᱩᱭᱩᱜᱼᱟ᱾ ᱵᱟᱝ ᱤᱫᱤ ᱦᱩᱭᱩᱜᱼᱟ, ᱰᱟᱠᱛᱟᱨ ᱵᱟᱹᱵᱩ᱾ ᱡᱩᱫᱤ ᱢᱟᱨᱟᱝ ᱦᱚᱥᱯᱤᱴᱟᱞ ᱱᱩᱭ ᱵᱟᱝ ᱤᱫᱤ ᱦᱩᱭᱩᱜᱼᱟ, ᱮᱱᱠᱷᱟᱱ ᱱᱩᱭᱟᱜ ᱪᱮᱫ ᱦᱩᱭᱩᱜᱼᱟ ᱵᱟᱰᱟᱭᱟᱵᱤᱱ? ᱱᱩᱭ ᱛᱮᱦᱮᱧ ᱮ ᱱᱚᱝᱠᱟ ᱟᱠᱟᱱᱟ, ᱚᱱᱟ ᱵᱚᱸᱜᱟ ᱵᱤᱧ ᱵᱩᱱᱩᱢ ᱨᱟᱹᱯᱩᱫ ᱠᱷᱟᱹᱛᱤᱨ᱾ ᱚᱱᱟ ᱥᱟᱞᱟᱜ ᱱᱚᱣᱟ ᱟᱡᱟᱨ ᱨᱮᱱᱟᱜ ᱫᱚ ᱟᱨᱦᱚᱸ ᱪᱮᱫ? ᱱᱩᱭ ᱵᱮᱪᱟᱨᱟᱜ ᱦᱟᱞᱚᱛ ᱢᱤᱫ ᱫᱷᱟᱣ ᱟᱹᱵᱤᱱ ᱩᱭᱦᱟᱹᱨ ᱟᱹᱪᱩᱨ ᱵᱤᱱ᱾ ᱱᱤᱛᱚᱜ ᱱᱩᱭ ᱢᱟᱨᱟᱝ ᱦᱚᱥᱯᱤᱴᱟᱞ ᱵᱟᱝ ᱤᱫᱤ ᱞᱮᱠᱷᱟᱱ ᱵᱟᱧᱪᱟᱣ ᱢᱩᱥᱠᱤᱞ ᱦᱩᱭ ᱫᱟᱲᱮᱭᱟᱜᱼᱟ᱾ ᱢᱚᱴᱷᱮ ᱵᱟᱝᱟ᱾ ᱵᱤᱧ ᱵᱚᱸᱜᱟᱜ ᱛᱷᱩᱢ ᱫᱟᱲᱮ ᱛᱮ ᱧᱮᱞ ᱵᱤᱱ ᱦᱟᱸᱜ, ᱱᱩᱠᱤᱱ ᱵᱟᱱᱟ ᱦᱚᱲ ᱠᱤᱱ ᱵᱮᱥ ᱨᱩᱣᱟᱹᱲᱚᱜᱼᱟ᱾ ᱱᱚᱱᱥᱮᱱᱥ! ᱟᱯᱮ ᱠᱚᱣᱟᱜ ᱵᱷᱟᱹᱞᱟᱹᱭ ᱞᱟᱹᱜᱤᱫ ᱛᱮᱜᱮ ᱱᱚᱣᱟ ᱟᱹᱛᱩ ᱨᱮ ᱦᱚᱥᱯᱤᱴᱟᱞ ᱤᱧ ᱵᱮᱱᱟᱣ ᱟᱠᱟᱫᱼᱟ, ᱱᱚᱣᱟ ᱠᱟᱛᱷᱟ ᱪᱮᱫᱟᱜ ᱵᱟᱯᱮ ᱵᱩᱡᱷᱟᱹᱣ ᱫᱟᱲᱮᱭᱟᱜ ᱠᱟᱱᱟ? ᱩᱱᱤ ᱫᱚ ᱟᱞᱮᱭᱤᱡ ᱵᱚᱸᱜᱟ ᱠᱟᱱᱟᱭ ᱜᱚᱝᱠᱮ᱾ ᱟᱸᱡᱚᱢ ᱟᱠᱟᱫᱼᱟ ᱞᱤᱧ, ᱟᱹᱵᱤᱱᱤᱡ ᱟᱭᱳ ᱵᱚᱸᱜᱟ ᱵᱩᱨᱩ ᱪᱮᱛᱟᱱ ᱨᱮ ᱟᱹᱰᱤ ᱡᱳᱨ ᱯᱟᱹᱛᱭᱟᱹᱣ ᱛᱟᱦᱮᱸ ᱠᱟᱱ ᱛᱟᱭᱟ᱾ ᱩᱱ ᱚᱠᱛᱚ ᱱᱚᱣᱟ ᱟᱹᱛᱩ ᱴᱚᱞᱟ ᱨᱮ ᱮᱴᱠᱮᱴᱚᱬᱮ ᱢᱮᱱᱛᱮ ᱜᱮ ᱵᱟᱝ ᱛᱟᱦᱮᱸ ᱠᱟᱱᱟ᱾ ᱟᱨ ᱱᱤᱛᱚᱜ ᱟᱹᱵᱤᱱ ᱵᱚᱸᱜᱟ ᱵᱩᱨᱩ ᱵᱟᱹᱵᱤᱱ ᱯᱟᱹᱛᱭᱟᱹᱣ ᱟᱠᱚ ᱠᱟᱱᱟ᱾ ᱫᱮᱞᱟ ᱵᱚᱱ᱾ ᱫᱷᱟᱹᱨ, ᱱᱩᱠᱩ ᱫᱚ ᱛᱤᱥ ᱦᱚᱸ ᱵᱟᱠᱚ ᱟᱹᱨᱩ ᱯᱷᱮᱨᱟᱜᱼᱟ᱾